ᱠᱚᱣᱟ ᱟᱫᱚ ᱱᱚᱣᱟ ᱫᱚ ᱟᱨᱚ ᱤᱧ ᱥᱟᱞᱟᱜ ᱫᱟᱬᱟᱱ ᱠᱟᱱᱟᱢ, ᱟᱨᱦᱚᱸ ᱞᱟᱹᱭᱟᱠᱚ ᱩᱨᱢᱤᱞᱟ ᱫᱚ ᱪᱤᱞᱤ ᱠᱟᱱᱟ? ᱮᱠᱪᱩᱭᱮᱞᱤ ᱞᱚᱵᱚ ᱦᱟᱸᱥᱫᱟ ᱫᱚ ᱤᱧᱟᱹᱜ ᱤᱧ ᱱᱤᱛᱚᱜ ᱱᱟᱦᱟᱜ ᱩᱞ ᱱᱟᱦᱟᱜ ᱤᱧ ᱩᱛᱩᱭ ᱞᱟᱹᱜᱤᱫ ᱱᱚᱰᱮ ᱠᱚᱨᱚᱭ ᱠᱚ ᱵᱟᱹᱭᱥᱟᱹᱣ ᱠᱟᱱᱟ᱾ ᱟᱨ ᱩᱞ ᱫᱚ ᱱᱚᱰᱮ ᱤᱥᱤᱱ ᱟᱠᱟᱱᱟ ᱱᱟᱦᱟᱜ ᱱᱚᱣᱟ ᱨᱮ᱾ ᱟᱨ ᱱᱚᱣᱟ ᱛᱤᱨᱮ ᱧᱮᱞ ᱯᱮ ᱪᱮᱫ ᱛᱤᱧ᱾ ᱟᱨ ᱩᱞ ᱛᱮᱦᱮᱧ ᱫᱚ ᱢᱟᱱᱮ ᱠᱩᱠᱤᱝ ᱨᱮᱭᱟᱜ ᱨᱮᱥᱤᱯᱤᱧ ᱮᱢᱟ ᱯᱮᱭᱟ, ᱩᱞ ᱩᱛᱩ ᱪᱮᱫ ᱞᱮᱠᱟ ᱠᱚ ᱩᱞ ᱠᱚ ᱩᱛᱩᱭᱟ᱾ ᱢᱟᱲᱟᱝ ᱢᱤᱫ ᱫᱷᱟᱣ ᱤᱧ ᱩᱛᱩ ᱞᱮᱜᱼᱟ ᱚᱱᱟ᱾ ᱦᱮᱸ, ᱪᱮᱫ? ᱪᱮᱫ? ᱩᱰᱤ ᱜᱚᱞᱟ? ᱟᱪᱪᱷᱟ, ᱟᱪᱪᱷᱟ᱾ ᱥᱳ, ᱟᱨ ᱱᱚᱰᱮ ᱪᱟᱱᱟ ᱦᱮᱱᱟᱜ, ᱱᱚᱣᱟ ᱦᱮᱱᱟᱜ ᱞᱮ ᱩᱛᱩᱭᱟ ᱦᱟᱸᱜ ᱱᱚᱰᱮ᱾ ᱛᱚ, ᱨᱮᱸᱜᱮᱡ ᱦᱚᱲ ᱱᱚᱣᱟ ᱜᱮᱞᱮ ᱡᱚᱢ ᱵᱟᱲᱟᱭᱟ᱾ ᱢᱤᱫ ᱫᱷᱟᱣ ᱩᱞ ᱞᱤᱧ ᱩᱛᱩ ᱞᱮᱜᱼᱟ, ᱯᱤᱝᱠᱤ ᱛᱮᱠᱚ ᱟᱹᱰᱤ ᱠᱚ ᱠᱩᱥᱤᱭᱟᱫᱟ, ᱛᱚ ᱚᱱᱟ ᱠᱷᱟᱹᱛᱤᱨ ᱛᱮᱦᱮᱧ ᱟᱨ ᱫᱚᱥᱨᱟ ᱱᱟᱜ ᱤᱧ ᱩᱛᱩᱭᱮᱜᱼᱟ, ᱦᱮᱡ ᱟᱠᱟᱱ ᱠᱷᱟᱱᱤᱧ᱾ ᱛᱚ, ᱧᱮᱞ ᱯᱮ ᱪᱮᱫ ᱞᱮᱠᱟᱧ ᱩᱛᱩᱭᱮᱜᱼᱟ᱾ ᱢᱟᱛ ᱵᱚᱞᱤ ᱞᱚᱵᱚ ᱡᱤ, ᱩᱱᱟᱹᱜ ᱵᱮᱥᱮᱢ ᱵᱮᱱᱟᱣ ᱞᱮᱜᱼᱟ ᱥᱮ, ᱤᱧ ᱫᱚ ᱟᱹᱰᱤ ᱠᱩᱥᱤᱭᱟᱫᱟᱹᱧ᱾ ᱟᱨ ᱱᱤᱛᱚᱜ ᱵᱮᱱᱟᱣ, ᱟᱢ ᱪᱮᱫ ᱞᱮᱠᱟᱢ ᱵᱮᱱᱟᱣᱟ, ᱤᱧ ᱧᱮᱞ ᱢᱮ ᱱᱤᱛᱚᱜ ᱪᱮᱫ ᱞᱮᱠᱟᱢ ᱦᱚᱸ, ᱢᱟ, ᱚᱸᱰᱮ ᱢᱟᱹᱨᱤᱪ ᱠᱷᱟᱸᱡᱚᱭ ᱢᱮ᱾ ᱛᱤᱱᱟᱹᱜ, ᱢᱚᱛᱞᱚᱵ ᱪᱮᱫ ᱞᱮᱠᱟ? ᱢᱟᱹᱨᱤᱪ, ᱦᱚᱸ, ᱚᱱᱠᱟ ᱜᱮ᱾ ᱠᱟᱛᱮ ᱥᱮ? ᱦᱚᱸ, ᱦᱚᱸ᱾ ᱛᱤᱱᱟᱹᱜ ᱴᱷᱩ ᱢᱟᱥᱮ? ᱡᱚᱛᱚ ᱠᱷᱟᱸᱡᱚᱭ ᱢᱮᱥᱮ᱾ ᱢᱟ, ᱩᱱᱟᱹᱜ ᱰᱷᱮᱨ? ᱡᱚᱛᱚ ᱦᱚᱲ ᱢᱤᱫᱴᱟᱝ ᱢᱤᱫᱴᱟᱝ ᱵᱚᱱ ᱡᱚᱢᱟ᱾ ᱚᱸᱰᱮ ᱢᱟᱹᱨᱤᱪ ᱱᱟᱦᱟᱜ ᱠᱷᱟᱸᱰᱤᱭᱟᱹᱭᱮᱜᱼᱟ᱾ ᱟᱭᱳ ᱢᱟᱢᱤ᱾ ᱦᱚᱸ, ᱢᱟ, ᱢᱟ, ᱢᱮᱫ ᱤᱭᱟᱹᱜ ᱠᱟᱱᱟ, ᱡᱚᱞᱟᱜ ᱯᱮᱸᱭᱟᱡᱽ ᱫᱚ? ᱠᱷᱟᱸᱡᱚᱭ ᱢᱮᱥᱮ ᱤᱧ ᱦᱟᱸᱜ᱾ ᱯᱮᱸᱭᱟᱡᱽ, ᱯᱮᱸᱭᱟᱡᱽ, ᱡᱚᱛᱚ ᱯᱮᱸᱭᱟᱡᱽ, ᱯᱮᱸᱭᱟᱡᱽ ᱠᱷᱟᱸᱡᱚᱭ ᱢᱮ᱾ ᱦᱚᱸ᱾ ᱯᱨᱚᱛᱷᱚᱢ ᱫᱚ ᱥᱩᱱᱩᱢ ᱯᱮ ᱠᱷᱟᱸᱡᱚᱭᱟ, ᱛᱟᱨᱯᱚᱨᱮ ᱯᱮᱸᱭᱟᱡᱽ᱾ ᱩᱞ ᱪᱟᱴᱱᱤ ᱵᱮᱱᱟᱣᱮᱫᱼᱟ ᱞᱮ᱾ ᱟᱭᱳ, ᱟᱭᱳ᱾ हाँ, चलो, चलो, कुछ नहीं है, चलो, घंटा में। ᱤᱧ ᱵᱮᱱᱟᱣᱮᱫᱼᱟ᱾ ᱳ ᱢᱟᱭ ᱜᱚᱰ᱾ ᱤᱧ ᱵᱮᱱᱟᱣᱮᱫᱼᱟ, ᱤᱧ᱾ ᱟᱪᱪᱷᱟ᱾ ᱤᱧ ᱜᱮ ᱯᱤᱝᱠᱤ ᱢᱩᱱᱰᱟ᱾ वो ज़्यादा ये हो गया। ᱱᱤᱛᱚᱜ ᱩᱞ ᱵᱮᱱᱟᱣ ᱴᱮᱥᱴᱤ ᱣᱟᱞᱟ ᱚᱱᱠᱟ ᱫᱚᱧ ᱵᱟᱲᱟᱭᱟ, ᱚᱱᱟ ᱫᱚ ᱩᱞᱴᱟ ᱥᱤᱫᱷᱟ ᱵᱟᱞᱮ ᱵᱟᱲᱟᱭᱟ᱾ ᱱᱤᱛᱚᱜ ᱫᱚ ᱪᱮᱫ ᱞᱮᱠᱟ? ᱩᱨᱢᱤᱞᱟ ᱢᱟᱨᱰᱤ ᱯᱟᱨᱴᱤᱥᱤᱯᱮᱴ ᱦᱟᱸᱜ ᱡᱚᱢ ᱵᱟᱠᱷᱨᱟ ᱱᱩᱭ ᱦᱟᱸᱜ ᱞᱤᱧ ᱴᱨᱟᱭ ᱦᱚᱪᱚᱭᱮᱭᱟ᱾ ᱱᱚᱣᱟ ᱴᱚᱢᱟᱴᱳ ᱠᱟᱹᱴᱤᱡ ᱫᱚᱨᱠᱟᱨ᱾ ᱪᱤᱠᱟᱹᱭᱟᱢ? ᱤᱭᱟᱹ, ᱨᱟᱯᱟᱜ᱾ ᱨᱟᱯᱟᱜ ᱦᱟᱯᱮ, ᱦᱟᱯᱮ, ᱱᱚᱣᱟ ᱪᱚᱸᱫᱟ ᱦᱩᱭ ᱞᱮᱜᱮ ᱞᱤᱧ, ᱢᱤᱫᱴᱟᱝ ᱨᱮᱥᱤᱯᱤ ᱪᱟᱞᱟᱣ᱾ ᱪᱮᱫ ᱞᱮᱠᱟ ᱵᱮᱱᱟᱣ ᱦᱚᱪᱚ ᱠᱟᱫᱤᱧᱟ᱾ ᱱᱚᱣᱟ ᱫᱚ ᱴᱮᱥᱴ᱾ ତୁମେ ଭିଡିଓ କରୁନ, ମତେ କଣ ପାଇଁ ଦେଖାଉଛ? ହଁ। ᱱᱩᱭ ᱵᱤᱞᱟᱹᱛᱤ ᱨᱟᱯᱟᱜ ᱦᱮᱡ ᱟᱠᱟᱫᱟ᱾ ତୁମେ ଭିଡିଓ କରୁଛ, ତୁମେ ଦେଖାଅ ନା, ତୁମେ କେମିତି ରାନ୍ଧୁଛ, ଦିଅ, ମୁଁ ଭିଡିଓ ଉଠାଉଛି, ଦିଅ ତୁମର, ଦିଅ। ହଁ। କାଇଁ ଲୋକ ଆଡ଼େ ଗଲା? ᱛᱟᱨᱯᱚᱨᱮ ᱱᱤᱛᱚᱝ ᱫᱚ ᱢᱟᱹᱨᱤᱪ ᱟᱨ ᱦᱚᱞᱫᱤ ᱯᱟᱣᱰᱟᱨ ᱵᱚᱱ ᱜᱤᱰᱤᱭᱟ᱾ ᱟᱪᱪᱷᱟ᱾ ᱳᱠᱮ᱾ ᱢᱟᱹᱨᱤᱪ ᱫᱚᱢ ᱮᱸᱰᱮᱢ ᱢᱮᱥᱟ ᱟᱠᱟᱧ᱾ ᱢᱮᱥᱟ ᱟᱠᱟᱢ᱾ ᱦᱳᱭ᱾ ᱯᱩᱨᱟᱹ ᱨᱩᱢ ᱥᱚ ᱠᱟᱱᱟ᱾ ᱦᱳᱭ᱾ ᱟᱨ ᱱᱤᱛᱚᱝ ᱫᱚ ᱞᱚᱵᱚ ᱦᱟᱸᱥᱫᱟ ᱨᱮᱥᱤᱯᱤ᱾ ᱦᱳᱭ, ᱞᱚᱵᱚ ᱦᱟᱸᱥᱫᱟ ᱨᱮᱥᱤᱯᱤ ᱫᱚ ᱵᱟᱝ, ᱩᱞ ᱨᱮᱥᱤᱯᱤ ᱞᱚᱵᱚ ᱦᱟᱸᱥᱫᱟ᱾ ᱦᱳᱭ, ᱡᱟᱦᱟᱱᱟᱜ ᱜᱮ᱾ ᱛᱟᱨᱯᱚᱨᱮ ᱵᱩᱞᱩᱝ ᱟᱜ ᱯᱮ᱾ ᱛᱟᱨᱯᱚᱨᱮ ᱱᱚᱣᱟ ᱯᱮ ᱜᱷᱟᱱᱴᱟ ᱧᱚᱜᱟ᱾ ᱛᱟᱨᱯᱚᱨᱮ ᱡᱟᱦᱟᱸ ᱩᱞ ᱱᱟᱜ ᱛᱤᱠᱤ ᱤᱥᱤᱱ ᱠᱚᱜᱼᱟ, ᱟᱭᱳ, ᱜᱮᱸᱫᱽᱨᱟᱜ ᱛᱮ ᱥᱟᱵ ᱯᱮ᱾ ᱱᱚᱝᱠᱟ ᱜᱮᱸᱫᱽᱨᱟᱜ ᱟᱹᱜᱩᱭ ᱯᱮ, ᱥᱟᱵ ᱠᱟᱛᱮ᱾ ᱦᱳᱭ᱾ ᱦᱮᱸ᱾ ᱯᱩᱨᱟᱹ ᱫᱟᱜ᱾ ᱦᱟᱯᱮ ᱥᱮ᱾ ଏ ନାଇଁ, ନାଇଁ, ଫାଷ୍ଟ ଆମ୍ବଟାକୁ ଇଏ କର ବେକାରିଆ। ହଁ। ଏ, ସେଇଟା କାହିଁକି ଫିଙ୍ଗିଲ? ସେଇଟା ଦରକାର ହେଇଥାନ୍ତା ଝୋଳ। ᱟᱢ ᱠᱟᱱᱟ ᱵᱩᱲᱣᱟ᱾ ଏ, ᱤᱭᱟᱹ ᱠᱤ ᱨᱮᱥᱤᱯᱤ? ᱩᱞᱴᱟ ᱥᱩᱞᱴᱟ ᱨᱮᱥᱤᱯᱤ᱾ ᱤᱧ᱾ ᱱᱩᱭ ᱫᱚ ᱞᱚᱵᱚ ᱦᱟᱸᱥᱫᱟ ᱫᱚ ᱵᱟᱭ ᱵᱟᱲᱟᱭᱟ᱾ ᱵᱟᱭ ᱵᱟᱲᱟᱭᱟ, ᱵᱟᱭ ᱵᱟᱲᱟᱭᱟ᱾ ᱠᱷᱟᱹᱞᱤ ᱩᱞᱴᱟ ᱯᱩᱞᱴᱟ ᱞᱟᱹᱭ ᱵᱟᱲᱟᱭᱟ᱾ ᱦᱳᱭ, ᱦᱟᱯᱮ᱾ ᱤᱭᱟᱹ, ᱤᱧᱤᱧ ᱪᱚᱸᱫᱟᱭᱟ ᱥᱮ ᱟᱯᱮ ᱯᱮ ᱪᱚᱸᱫᱟᱭᱟ? ᱤᱧ ᱠᱟᱹᱱᱟᱹᱧ ᱢᱟᱱᱮ᱾ ᱦᱳᱭ, ᱟᱢ ᱜᱮ ᱢᱟ᱾ ᱤᱧ ᱠᱟᱹᱴᱤᱡ, ᱦᱳᱭ᱾ ᱠᱟᱹᱴᱤᱡ ᱪᱩᱭᱤᱧ ᱦᱮᱞᱯ ᱜᱮᱭᱟ᱾ ᱦᱳᱭ, ᱪᱩᱭᱤᱧ ᱦᱮᱞᱯ᱾ ᱵᱟᱹᱧ ᱫᱚ ᱵᱟᱹᱧ ᱵᱟᱲᱟᱭᱟ᱾ ᱦᱳᱭ᱾ ᱱᱤᱛᱚᱝ ᱫᱚ ᱱᱚᱣᱟ ᱪᱤᱱᱤ, ᱱᱚᱣᱟ ᱨᱮ ᱰᱷᱮᱨ ᱫᱷᱟᱨᱟ ᱵᱚᱱ ᱢᱮᱥᱟᱭᱟ᱾ ᱱᱤᱱᱟᱹᱜ᱾ ᱮ ᱵᱷᱚᱜᱚᱵᱟᱱ, ᱫᱟᱫᱟ᱾ ᱦᱳᱭ᱾ ᱛᱟᱨᱯᱚᱨᱮ ᱠᱟᱹᱴᱤᱡ ᱜᱩᱸᱰᱟᱹ ᱢᱟᱹᱨᱤᱪ ᱵᱟᱹᱱᱩᱜ ᱟᱹᱱᱤᱡ, ᱩᱨᱢᱤᱞᱟ ᱨᱩᱢ ᱠᱷᱚᱱ ᱠᱩᱢᱵᱽᱲᱩ ᱟᱹᱜᱩ ᱦᱩᱭᱩᱜᱼᱟ᱾ ᱜᱩᱸᱰᱟᱹ ᱢᱟᱹᱨᱤᱪ ᱵᱟᱝᱠᱷᱟᱱ ᱠᱟᱞᱟᱨ ᱵᱟᱭ ᱦᱤᱡᱩᱜᱼᱟ, ᱛᱚ ᱱᱤᱛᱚᱝ ᱫᱚ ᱱᱚᱣᱟ ᱫᱚ ᱦᱮᱰᱮᱡ ᱦᱚᱪᱚᱣᱟᱜ ᱵᱚᱱ᱾ ᱛᱚ ᱮᱠᱪᱩᱭᱮᱞᱤ ᱠᱚᱢᱯᱞᱤᱴ ᱦᱩᱭ ᱟᱠᱟᱱᱟ ᱱᱟᱦᱟᱜ, ᱠᱷᱟᱹᱞᱤ ᱠᱟᱹᱴᱤᱡ ᱜᱩᱸᱰᱟᱹ ᱢᱟᱹᱨᱤᱪ ᱤᱧ ᱟᱹᱜᱩ ᱞᱮᱜᱮ᱾ ᱥᱳ ᱠᱩᱢᱵᱽᱲᱩ ᱵᱟᱠᱷᱨᱟ ᱥᱮᱱ ᱞᱮᱱ ᱜᱤᱧ᱾ ᱪᱚᱞᱚ ᱱᱚᱰᱮ ᱠᱷᱚᱱ ᱜᱩᱸᱰᱟᱹ ᱢᱟᱹᱨᱤᱪ ᱠᱩᱢᱵᱽᱲᱩ ᱦᱩᱭᱩᱜᱼᱟ᱾ ᱢᱟᱹᱨᱤᱪ ᱜᱩᱸᱰᱟᱹ ᱱᱚᱰᱮ ᱢᱮᱱᱟᱜᱼᱟ᱾ मिर्ची का चोरी के चल रहा है यहाँ पे। क्या? मिर्ची चोर, ᱢᱟᱹᱨᱤᱪ ᱠᱩᱢᱵᱽᱲᱩ ᱤᱧ ᱫᱚ, ᱢᱟᱹᱨᱤᱪ᱾ ଝଗଡ଼ା, ମୁଁ ଜାଣିଥିଲି ଇଏ ବୟସ। मीठा डालेंगे ना? डाल दिया। डाल दिए मीठा। ये लेके दे दो उर्मिला को। सॉरी, आपकी है, अभी मैं पहुंचा दूंगी। बोलिए, हाँ। ᱛᱚ ᱱᱚᱣᱟ ᱰᱤᱥ ᱫᱚ ᱠᱚᱢᱯᱞᱤᱴ ᱟᱠᱟᱱᱟ ᱱᱟᱦᱟᱜ᱾ ᱛᱚ ᱱᱚᱝᱠᱟ ᱜᱮ ᱤᱥᱤᱱ ᱯᱮ ᱱᱟᱦᱟᱜ, ᱩᱞ ᱢᱟᱲᱟᱝ ᱤᱥᱤᱱ ᱯᱮ, ᱛᱟᱨᱯᱚᱨᱮ ᱯᱷᱩᱴᱱᱚ ᱠᱚ ᱢᱮᱥᱟᱭ ᱯᱮ, ᱨᱚᱦᱚᱲ ᱢᱟᱹᱨᱤᱪ, ᱥᱩᱱᱩᱢ, ᱛᱟᱨᱯᱚᱨᱮ ᱯᱮᱸᱭᱟᱡᱽ, ᱛᱟᱨᱯᱚᱨᱮ ᱚᱱᱟ ᱠᱟᱛᱮ ᱢᱟᱹᱨᱤᱪ ᱜᱩᱸᱰᱟᱹ, ᱥᱟᱥᱟᱝ ᱜᱩᱸᱰᱟᱹ ᱟᱨ ᱪᱮᱫ ᱠᱚ, ᱛᱟᱨᱯᱚᱨᱮ ᱠᱷᱟᱸᱡᱚᱭ ᱯᱮ ᱩᱞ, ᱛᱟᱨᱯᱚᱨᱮ ᱦᱮᱰᱮᱡ ᱧᱚᱜ ᱯᱮ, ᱛᱟᱨᱯᱚᱨᱮ ᱜᱩᱸᱰᱟᱹᱭ ᱯᱮ, ᱟᱬᱜᱚᱭ ᱯᱮ, ᱡᱚᱢ ᱯᱮ᱾ ᱛᱟᱨᱯᱚᱨᱮ ᱢᱟᱲᱟᱝ ᱥᱮᱫ ᱱᱤᱛᱚᱝ ᱵᱞᱚᱜ ᱧᱮᱞ ᱦᱟᱛᱟᱲ ᱯᱮ᱾ ᱡᱚᱢ ᱵᱟᱲᱟ ᱠᱟᱛᱮ ᱱᱟᱦᱟᱜ ᱵᱟᱦᱨᱮ ᱢᱟᱨᱠᱮᱴ ᱞᱤᱧ ᱥᱮᱱᱚᱜ ᱞᱟᱹᱜᱤᱫ ᱤᱧ ᱟᱨ ᱩᱨᱢᱤᱞᱟ, ᱛᱚ ᱠᱚᱱᱴᱤᱱᱤᱭᱩ ᱛᱟᱦᱮᱱ ᱯᱮ᱾ ᱱᱚᱣᱟ ᱫᱚ ᱩᱞ ᱠᱷᱟᱴᱟ ᱛᱤᱧ᱾ ᱵᱟᱣᱞᱤ ᱵᱤᱨᱭᱟᱱᱤ ᱯᱮ ᱵᱟᱲᱟᱭᱟ? ᱵᱟᱣᱞᱤ, ᱱᱩᱭ ᱫᱚ ᱱᱤᱨᱩᱯᱚᱢᱟ ᱦᱟᱸᱥᱫᱟ᱾ ᱵᱟᱣᱞ ᱵᱤᱨᱭᱟᱱᱤ ᱠᱤᱥ ᱦᱚᱭ? ᱵᱟᱣᱞ ᱵᱤᱨᱭᱟᱱᱤ ᱢᱟᱱᱮ? ᱵᱟᱣᱞ ᱵᱤᱨᱭᱟᱱᱤ᱾ ᱵᱟᱣᱞ ᱵᱤᱨᱭᱟᱱᱤᱧ ᱡᱚᱢᱮᱜᱼᱟ᱾ ᱵᱟᱣᱞ᱾ ᱵᱚᱭᱮᱞ᱾ ᱵᱤᱨᱭᱟᱱᱤ᱾ ᱵᱚᱭᱮᱞ ᱥᱮ ᱪᱮᱫ? ᱡᱟᱦᱟᱸ ᱜᱮ ᱵᱚᱭᱮᱞ ᱵᱤᱨᱭᱟᱱᱤ, ᱵᱟᱣᱞ ᱵᱤᱨᱭᱟᱱᱤ᱾ ᱚᱱᱟ ᱡᱚᱢᱮᱜ ᱤᱧ ᱟᱨ ᱠᱚᱨᱚᱭ ᱨᱮ᱾ ᱮᱠᱪᱩᱭᱮᱞᱤ ᱦᱚᱞᱟ ᱵᱤᱨᱭᱟᱱᱤ ᱞᱤᱧ ᱚᱱᱟ ᱞᱚᱞᱚ ᱟᱹᱜᱩ ᱞᱮᱫᱼᱟ ᱱᱩᱭ, ᱚᱱᱟ ᱞᱚᱞᱚ ᱠᱟᱛᱮ ᱛᱟᱨᱯᱚᱨᱮ ᱛᱮᱦᱮᱧ ᱡᱚᱢᱮᱜᱼᱟ ᱞᱤᱧ ᱩᱞ ᱩᱛᱩ ᱥᱟᱞᱟᱜ᱾ ᱮᱭ ᱜᱚᱴᱟ ᱠᱚ᱾ ᱟᱫᱚ ᱦᱚᱞᱟ ᱵᱤᱨᱭᱟᱱᱤ ᱟᱹᱜᱩ ᱞᱮᱫᱼᱟ, ᱱᱚᱥᱴᱚᱭᱟᱢ? ᱠᱷᱟᱫᱽᱭᱚ ᱱᱚᱥᱴᱚ ᱢᱟᱱᱮ ᱢᱚᱦᱟᱯᱟᱯ, ᱚᱠᱚᱭ ᱦᱚᱸ ᱟᱞᱚᱯᱮ ᱱᱚᱥᱴᱚᱭᱟ, ᱦᱳᱭ᱾ ᱮᱠᱪᱩᱭᱮᱞᱤ ᱵᱮᱥ ᱜᱮ ᱛᱟᱦᱮᱸ ᱞᱮᱱᱟ ᱵᱤᱨᱭᱟᱱᱤ᱾ ᱛᱚ ᱚᱱᱟ ᱠᱷᱟᱹᱛᱤᱨ ᱜᱚᱨᱚᱢ ᱠᱟᱛᱮ ᱡᱚᱢ ᱠᱮᱜᱼᱟ᱾ ᱱᱚᱥᱴᱚ᱾ ᱪᱮᱫᱟᱜ ᱱᱚᱥᱴᱚᱭᱟᱢ, ᱦᱳᱭ᱾ ᱱᱮ ᱟᱯᱮ ᱦᱚᱸ᱾ ᱟᱫᱚ ᱯᱚᱭᱥᱟ ᱮᱢ ᱠᱟᱛᱮ ᱟᱹᱜᱩ ᱠᱮᱜ ᱟᱹᱧ, ᱠᱤᱨᱤᱧ ᱠᱮᱜ ᱟᱹᱧ ᱟᱨ ᱪᱟᱯᱟᱫ ᱜᱤᱰᱤᱭᱟᱹᱧ ᱥᱮ ᱵᱤᱱᱟᱹ ᱡᱚᱢ ᱠᱟᱛᱮ? ᱦᱳᱭ, ᱚᱱᱟ ᱠᱷᱟᱹᱛᱤᱨ ᱡᱚᱢᱮᱜᱼᱟ ᱞᱤᱧ᱾ ᱛᱚ ᱱᱤᱛᱚᱝ ᱫᱚ ᱨᱩᱢ ᱨᱮ ᱵᱨᱮᱠᱯᱷᱟᱥᱴ ᱧᱚᱜ ᱠᱟᱛᱮ ᱦᱟᱴ ᱛᱮᱞᱤᱧ ᱦᱮᱡ ᱟᱠᱟᱱᱟ ᱱᱟᱦᱟᱜ᱾ ᱦᱟᱴ ᱨᱮ ᱜᱟᱹᱰᱤ ᱚᱱᱠᱟ ᱨᱟᱹᱯᱩᱫ ᱜᱟᱹᱰᱤ ᱞᱤᱧ ᱟᱹᱜᱩ ᱟᱠᱟᱫ, ᱯᱩᱨᱟᱹ ᱞᱟᱸᱜᱟ, ᱩᱱᱟᱹᱜ ᱥᱤᱛᱩᱝ ᱮᱜᱼᱟ᱾ ᱟᱨ ᱠᱳᱞᱠᱟᱛᱟ ᱵᱚᱥ ᱢᱟ ᱱᱤᱛᱚᱝ ᱠᱩᱞᱤ ᱠᱮᱫ ᱠᱚᱣᱟᱧ, ᱵᱚᱱᱫ ᱟᱠᱟᱫ ᱠᱚᱣᱟᱧ, ᱵᱚᱱᱫ ᱟᱠᱟᱫ ᱠᱚ᱾ ᱱᱚᱰᱮ ᱠᱷᱚᱱ ᱜᱳᱯᱤᱧ ᱥᱮᱱᱚᱜᱼᱟ, ᱜᱳᱯᱤ ᱠᱷᱚᱱ ᱠᱷᱚᱲᱚᱜᱽᱯᱩᱨᱤᱧ ᱥᱮᱱᱚᱜᱼᱟ᱾ ᱟᱨ ᱱᱩᱭᱟᱜ ᱠᱟᱹᱴᱤᱡ ᱯᱚᱨᱤᱵᱟ ᱠᱚ ᱥᱚᱯᱤᱝ ᱧᱚᱜᱟᱞᱤᱧ, ᱜᱮᱥ ᱠᱚᱧ ᱥᱟᱢᱵᱟᱣ ᱵᱟᱲᱟ ᱟᱭᱟ᱾ ᱛᱟᱨᱯᱚᱨᱮ ᱜᱟᱹᱫᱤ ᱯᱷᱟᱹᱫᱤ ᱠᱟᱛᱮ ᱤᱱᱟᱹ 2ᱴᱟ 3ᱴᱟ ᱠᱚᱛᱮ ᱤᱧ ᱚᱰᱚᱠᱚᱜᱼᱟ᱾ ᱟᱫᱚ ᱱᱚᱣᱟ ᱫᱚ ᱟᱨᱚ ᱤᱧ ᱥᱟᱞᱟᱜ ᱫᱟᱬᱟᱱ ᱠᱟᱱᱟᱢ, ᱟᱨᱦᱚᱸ ᱞᱟᱹᱭᱟᱠᱚ ᱩᱨᱢᱤᱞᱟ ᱫᱚ ᱪᱤᱞᱤ ᱠᱟᱱᱟ? ᱮᱠᱪᱩᱭᱮᱞᱤ ᱞᱚᱵᱚ ᱦᱟᱸᱥᱫᱟ ᱫᱚ ᱤᱧᱟᱹᱜ ᱵᱚᱭᱦᱟ ᱠᱟᱱᱟᱭ, ᱫᱟᱫᱟ ᱠᱟᱱᱟᱭ᱾ ᱮᱠᱪᱩᱭᱮᱞᱤ ᱤᱧᱟᱹᱜ ᱫᱚ ᱫᱟᱫᱟ ᱵᱟᱹᱪᱩᱜ ᱟᱹᱱᱤᱡ ᱥᱮ, ᱛᱚ ᱞᱚᱵᱚ ᱦᱟᱸᱥᱫᱟ ᱫᱚ ᱤᱧᱟᱹᱜ ᱫᱟᱫᱟ ᱠᱟᱱᱟᱭ᱾ ᱛᱚ ᱟᱯᱮ ᱡᱷᱚᱛᱚ ᱦᱚᱲ ᱠᱨᱤᱯᱭᱟ ᱫᱚ ᱱᱮᱦᱚᱨ᱾ ᱱᱮᱦᱚᱨ, ᱟᱯᱮ ᱵᱟᱹᱲᱤᱡ ᱠᱟᱛᱷᱟ ᱠᱚ ᱟᱞᱚᱯᱮ ᱞᱟᱹᱭᱟ᱾ ᱦᱳᱭ, ᱟᱞᱚᱯᱮ ᱠᱚᱢᱮᱱᱴᱟ᱾ ᱛᱚ ᱚᱱᱟ ᱠᱷᱟᱹᱛᱤᱨ ᱵᱷᱟᱹᱵᱤ ᱠᱟᱜ ᱯᱮ, ᱱᱤᱛᱚᱝ ᱵᱟᱨᱤᱯᱟᱫᱟ ᱨᱮ ᱚᱠᱚᱭ ᱦᱚᱸ ᱛᱟᱭ ᱵᱟᱹᱱᱩᱜ ᱠᱚᱣᱟ᱾ ᱛᱚ ᱤᱧ ᱚᱱᱟ ᱠᱷᱟᱹᱛᱤᱨ ᱡᱟᱹᱥᱛᱤ ᱴᱟᱭᱤᱢ ᱨᱮ ᱦᱮᱞᱯ ᱮᱭᱟᱹᱧ, ᱛᱚ ᱚᱱᱟᱜᱮ᱾ ᱫᱮᱞᱟᱝ ᱠᱤᱨᱤᱧ ᱞᱮᱜᱮ ᱞᱟᱝ᱾ ᱱᱤᱛᱚᱝ ᱫᱚ ᱯᱚᱨᱤᱵᱟ ᱠᱚᱞᱤᱧ ᱠᱤᱨᱤᱧᱟ, ᱥᱮᱱᱚᱜ ᱟᱹᱞᱤᱧ, ᱥᱤᱛᱩᱝᱚᱜᱼᱟ ᱱᱟᱦᱟᱜ᱾ ᱟᱫᱟ, ᱨᱟᱹᱥᱩᱱ, ᱯᱮᱸᱭᱟᱡᱽ, ᱢᱚᱥᱞᱟ, ᱱᱩᱭ ᱢᱮᱨᱚᱢ ᱦᱚᱸ ᱠᱤᱨᱤᱧᱮᱭᱟ ᱵᱚᱱ᱾ ᱵᱟᱢ ᱛᱩᱞ ᱫᱟᱲᱮᱭᱟᱜ ᱠᱟᱱᱟ, ᱟᱹᱜᱩᱭ ᱢᱮ ᱟᱫᱚ᱾ ᱢᱤᱫᱴᱟᱝ ᱦᱟᱛ ᱛᱤ ᱨᱮ ᱥᱟᱵ ᱢᱮ, ᱚᱱᱟ ᱵᱞᱚᱜ ᱠᱚ ᱱᱚᱰᱮ ᱜᱮ ᱮᱱᱰ ᱢᱮ᱾ ᱮᱱᱰ ᱢᱮ᱾ ᱨᱚᱲ ᱛᱟᱭ ᱢᱟ ᱨᱚᱲ᱾ ᱪᱚᱞᱚ ᱥᱟᱵ ᱢᱮ᱾ ᱟᱫᱚ ᱩᱞᱴᱟ ᱩᱞᱴᱟ ᱛᱟᱲᱟᱢ᱾ ᱦᱳᱭ ᱢᱟ ᱤᱱᱠᱟᱹ ᱨᱮᱦᱚᱸ᱾ ᱥᱟᱢᱟᱱ ᱩᱞᱴᱟᱹ ᱩᱞᱴᱟᱹ᱾ ᱨᱩᱢ ᱞᱤᱧ ᱥᱮᱴᱮᱨ ᱞᱮᱜᱮ ᱦᱟᱯᱮ᱾ ᱟᱹᱰᱤᱜᱟᱱ ᱞᱟᱸᱜᱟ ᱪᱟᱵᱟᱭᱮᱱᱟᱞᱤᱧ, 2 ᱜᱷᱚᱱᱴᱟ ᱦᱩᱭᱱᱟ ᱩᱱᱟᱹᱜ ᱟᱸᱴ ᱥᱚᱯᱤᱝ, ᱵᱟᱯ ᱨᱮ᱾ ᱪᱮᱫ ᱤᱧ ᱞᱟᱹᱭᱮᱫ ᱛᱟᱦᱮᱸᱫ, ᱮᱠᱪᱩᱭᱮᱞ ᱨᱮ ᱮᱱᱟᱝ ᱢᱟᱨᱠᱮᱴᱤᱝ ᱵᱟᱲᱟ ᱠᱟᱛᱮ ᱫᱟᱠᱟ ᱠᱚ ᱡᱚᱢ ᱠᱟᱛᱮ, ᱥᱚᱨᱤ, ᱫᱟᱠᱟ ᱫᱚ ᱵᱟᱹᱧ ᱡᱚᱢ ᱞᱮᱫᱼᱟ, ᱨᱮᱸᱜᱮᱡ ᱛᱮᱜᱮ ᱡᱟᱹᱯᱤᱫ ᱞᱮᱫᱟᱹᱧ᱾ ᱜᱟᱹᱫᱷᱩᱣᱟᱹᱭᱮᱱᱟᱹᱧ ᱵᱮᱨᱮᱫ ᱠᱟᱛᱮ, 2 ᱜᱷᱚᱱᱴᱟ 3 ᱜᱷᱚᱱᱴᱟ ᱜᱟᱱᱤᱧ ᱡᱟᱹᱯᱤᱫ ᱞᱮᱫᱼᱟ, ᱵᱮᱨᱮᱫ ᱠᱟᱛᱮ ᱜᱟᱹᱫᱷᱩᱣᱟᱹᱭᱮᱱᱟᱹᱧ, ᱜᱟᱹᱫᱷᱩᱣᱟᱹ ᱠᱟᱛᱮ ᱫᱟᱠᱟ ᱡᱚᱢ ᱠᱮᱫᱟᱹᱧ ᱵᱟᱥᱠᱮ ᱫᱟᱠᱟ, ᱟᱨ ᱩᱫ ᱞᱤᱧ ᱟᱹᱜᱩ ᱛᱚᱨᱟ ᱞᱮᱫᱟ, ᱩᱫ ᱩᱛᱩ᱾ ᱛᱟᱨᱯᱚᱨᱮ ᱫᱤᱯᱚᱠ ᱵᱮᱥᱨᱟᱭ ᱯᱷᱳᱱ ᱟᱫᱤᱧᱟ, ᱢᱤᱛᱟᱹᱧ ᱠᱟᱱᱟᱭ, "ᱦᱤᱡᱩᱜ ᱢᱮ ᱦᱟᱴ ᱥᱮᱫ ᱫᱟᱬᱟᱱ᱾" ᱟᱠᱚ ᱚᱲᱟᱜ ᱥᱩᱨ ᱱᱚᱰᱮ ᱢᱤᱫᱴᱟᱝ ᱦᱟᱴ ᱢᱮᱱᱟᱜᱼᱟ, ᱱᱚᱛᱮ ᱨᱮ ᱦᱟᱴ ᱦᱮᱱᱟᱜᱼᱟ, ᱱᱚᱛᱮ ᱨᱮ ᱦᱚᱲ ᱠᱚ ᱦᱟᱴᱚᱜ ᱠᱟᱱᱟ᱾ ᱟᱨ ᱢᱤᱫᱴᱟᱝ ᱦᱟᱴ ᱚᱠᱟ ᱨᱮ, ᱥᱤᱨᱟᱢᱯᱩᱨ ᱦᱟᱴ, ᱚᱱᱛᱮ ᱠᱚ ᱥᱮᱱ ᱟᱠᱟᱱᱟ ᱟᱠᱚ ᱫᱚ᱾ ᱟᱨ ᱤᱧ ᱫᱚ ᱱᱚᱰᱮ ᱱᱚᱣᱟ ᱦᱟᱴ ᱵᱷᱟᱹᱵᱤ ᱠᱟᱛᱮ ᱛᱟᱲᱟᱢ ᱛᱟᱲᱟᱢ ᱛᱮ ᱱᱚᱰᱮ ᱜᱤᱧ ᱦᱮᱡ ᱮᱱᱟ, ᱟᱹᱜᱩ ᱚᱠᱚᱭ ᱦᱚᱸ ᱵᱟᱠᱚ ᱛᱟᱦᱮᱸ ᱞᱮᱱᱟ᱾ ᱟᱨ ᱱᱚᱛᱮ ᱨᱮ ᱵᱤᱭᱩᱴᱤᱯᱷᱩᱞ ᱥᱟᱱᱥᱮᱴ ᱦᱩᱭᱩᱜ ᱠᱟᱱᱟ᱾ ᱟᱨ ᱱᱚᱣᱟ ᱜᱮ ᱧᱮᱞ ᱠᱟᱛᱮ ᱤᱧ ᱮᱱᱡᱚᱭᱮᱫᱼᱟ ᱛᱤᱸᱜᱩ ᱠᱟᱛᱮ, ᱟᱠᱚ ᱱᱟᱦᱟᱜ ᱠᱚ ᱦᱤᱡᱩᱜ ᱠᱟᱱᱟ ᱤᱧ ᱤᱫᱤ᱾ ᱟᱨ ᱯᱩᱨᱟᱹ ᱮᱠᱞᱟ ᱮᱠᱞᱟ ᱜᱤᱧ ᱵᱩᱡᱷᱟᱹᱣᱮᱫᱼᱟ, ᱪᱮᱫᱟᱜ ᱥᱮ ᱚᱠᱚᱭ ᱦᱚᱸ ᱵᱟᱹᱱᱩᱜ ᱠᱚᱣᱟ᱾ ᱟᱨ ᱥᱤᱪᱩᱭᱮᱥᱚᱱ ᱱᱚᱝᱠᱟ ᱜᱮ, ᱯᱩᱭᱥᱟᱹ ᱦᱚᱸ ᱤᱧ ᱴᱷᱮᱱ ᱠᱚᱢ ᱪᱟᱵᱟ ᱟᱠᱟᱱᱟ, ᱟᱨ ᱠᱳᱞᱠᱟᱛᱟ ᱦᱚᱸ ᱵᱟᱹᱧ ᱨᱩᱣᱟᱹᱲ ᱫᱟᱲᱮᱭᱟᱜ ᱠᱟᱱᱟ᱾ ᱪᱮᱫ ᱞᱮᱠᱟᱨᱤᱧ ᱨᱩᱣᱟᱹᱲᱟ? ᱛᱮᱦᱮᱧ ᱪᱮᱥᱴᱟ ᱦᱚᱸ ᱟᱹᱣᱨᱤᱧ ᱪᱮᱥᱴᱟᱭᱟ ᱱᱟᱦᱟᱜ ᱱᱤᱛᱚᱝ ᱫᱷᱟᱹᱵᱤᱡ᱾ ᱥᱮᱛᱟᱜ ᱫᱤᱱ ᱵᱮᱲᱟ ᱱᱟᱦᱟᱜ ᱢᱟᱱᱮ ᱵᱚᱥ ᱵᱟᱞᱟ ᱠᱩᱞᱤ ᱵᱟᱲᱟᱭᱮᱫ ᱠᱚ ᱛᱟᱦᱮᱱᱤᱧ, ᱵᱚᱥ ᱢᱮᱱᱟᱜᱼᱟ ᱪᱮ ᱵᱟᱝᱟ, ᱪᱮᱫ ᱵᱟᱹᱱᱩᱜ ᱜᱮᱠᱚ ᱞᱟᱹᱭᱮᱫᱼᱟ᱾ ᱛᱚ ᱱᱚᱸᱰᱮ ᱠᱷᱚᱱ ᱪᱮᱫ ᱞᱮᱠᱟᱨᱮ ᱜᱳᱯᱤᱧ ᱥᱮᱱᱚᱜᱼᱟ, ᱜᱳᱯᱤ ᱠᱷᱚᱱ ᱦᱟᱱᱛᱮ ᱪᱮᱫ ᱞᱮᱠᱟᱨᱮ ᱵᱚᱥ ᱠᱷᱚᱲᱚᱜᱽᱯᱩᱨ, ᱠᱷᱚᱲᱚᱜᱽᱯᱩᱨ ᱠᱷᱚᱱ ᱟᱨᱦᱚᱸ ᱠᱳᱞᱠᱟᱛᱟ᱾ ᱛᱚ ᱛᱮᱦᱮᱧ ᱧᱤᱫᱟᱹ ᱵᱷᱤᱛᱤᱨ ᱨᱮ ᱱᱟᱦᱟᱜ ᱥᱮᱴᱮᱨᱚᱜ ᱡᱟᱦᱟᱸ ᱞᱮᱠᱟᱨᱮ ᱦᱩᱭᱟᱹᱧᱟ᱾ ᱛᱚ ᱢᱟᱲᱟᱝ ᱱᱚᱸᱰᱮ ᱦᱟᱴ ᱦᱮᱡ ᱞᱮᱱ ᱜᱮᱠᱚ, ᱫᱟᱬᱟ ᱵᱟᱲᱟ ᱞᱟᱹᱜᱤᱫ, ᱛᱟᱨᱯᱚᱨᱮ ᱱᱟᱦᱟᱜ ᱤᱧ ᱥᱮᱱᱚᱜᱼᱟ᱾ ᱥᱟᱱᱥᱮᱴ ᱮᱱᱡᱚᱭ ᱯᱮ, ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱦᱟᱴ ᱨᱮᱭᱟᱜ ᱢᱟᱥᱟᱞᱟ ᱥᱳᱰᱟ ᱴᱨᱟᱭ ᱟᱹᱧ᱾ ᱧᱮᱞ ᱯᱮ, 10 ᱜᱷᱚᱱᱴᱟ ᱦᱩᱭᱱᱟ, ᱞᱟᱭᱤᱴ ᱟᱛᱮᱧ ᱫᱮᱠᱷᱟᱣ ᱯᱮᱭᱟ᱾ ᱫᱤᱯᱚᱠ ᱵᱮᱥᱨᱟ ᱱᱩᱭ ᱜᱮ ᱛᱟᱺᱜᱤ ᱦᱚᱪᱚ ᱟᱠᱟᱫ ᱫᱤᱧᱟᱭ, 3 ᱜᱷᱚᱱᱴᱟ ᱜᱟᱱ ᱦᱩᱭᱮᱱᱟ᱾ ᱚᱠᱟ ᱦᱟᱴᱮᱢ ᱥᱮᱱ ᱞᱮᱱᱟ, ᱦᱮᱸ? ᱱᱚᱰᱮ ᱪᱤᱞᱤ ᱛᱤᱡᱩ ᱪᱚᱠᱚ ᱚᱴᱟᱝᱚᱜ ᱠᱟᱱᱟ, ᱟᱹᱰᱤ ᱵᱟᱭ ᱴᱷᱤᱠ᱾ ᱯᱩᱨᱟᱹ ᱥᱚᱠᱛᱚ, ᱯᱩᱨᱟᱹ ᱢᱮᱫ ᱨᱮ ᱯᱩᱨᱟᱹ ᱯᱮᱨᱮᱡ ᱩᱛᱟᱹᱨ ᱟᱠᱟᱱᱟ, ᱜᱷᱚᱨ ᱨᱮ ᱯᱩᱨᱟᱹ ᱛᱤᱡᱩ, ᱛᱤᱡᱩ ᱪᱮ ᱪᱤᱞᱤ ᱩᱱᱠᱩ ᱩᱯᱤ ᱞᱮᱠᱟᱱ ᱠᱚ ᱟᱹᱰᱤ ᱯᱷᱟᱥᱴ ᱠᱚ ᱦᱤᱡᱩᱜ ᱠᱟᱱᱟ᱾ ᱧᱮᱞ ᱧᱟᱢᱮᱫ ᱠᱚᱣᱟ ᱪᱮ ᱵᱟᱝᱟ ᱩᱱᱠᱩ? ᱵᱮᱥ ᱴᱷᱤᱠ ᱧᱮᱞ ᱠᱚᱯᱮ ᱱᱟᱦᱟᱜ, ᱧᱮᱞ ᱧᱟᱢᱚᱜᱼᱟ ᱠᱚ᱾ ᱟᱨ ᱵᱟᱡᱟᱨ ᱫᱟᱬᱟ ᱠᱟᱛᱮ ᱫᱤᱯᱚᱠ ᱥᱟᱞᱟᱜ ᱞᱮ ᱦᱮᱡ ᱮᱱᱟ, ᱟᱨ ᱱᱚᱰᱮ ᱪᱟ ᱛᱟᱞᱮ ᱨᱮᱰᱤᱜ ᱠᱟᱱᱟ ᱱᱟᱦᱟᱜ, ᱪᱟ ᱵᱮᱱᱟᱜ ᱠᱟᱱᱟ᱾ ᱫᱤᱯᱚᱠ ᱛᱮᱞᱤᱧ ᱪᱟ ᱞᱤᱧ ᱧᱩᱭᱟ᱾ ᱟᱨ ᱱᱩᱭ ᱡᱷᱩᱱᱟ ᱥᱤᱝ ᱵᱟᱨᱤ ᱱᱚᱰᱮ ᱫᱩᱲᱩᱵ ᱠᱟᱛᱮ ᱪᱮᱫ ᱠᱚᱪᱚᱭ ᱧᱮᱞᱮᱜᱼᱟ, ᱱᱩᱭ ᱫᱚ ᱥᱚᱧᱡᱩ ᱢᱟᱨᱰᱤ᱾ ᱟᱨ ᱪᱮᱫ ᱪᱤᱠᱟᱹᱭᱮᱱᱟ? ᱦᱳᱭ, ᱟᱨ ᱱᱤᱛᱚᱜ ᱪᱟ ᱠᱚ ᱱᱟᱦᱟᱜ ᱞᱮ ᱧᱩ ᱵᱟᱲᱟ ᱠᱟᱛᱮ ᱛᱟᱨᱯᱚᱨᱮ ᱱᱚᱣᱟ ᱵᱷᱤᱰᱤᱭᱳ ᱱᱚᱰᱮ ᱞᱤᱧ ᱮᱱᱰᱟ᱾ ᱛᱟᱨᱯᱚᱨᱮ ᱱᱟᱦᱟᱜ ᱠᱳᱞᱠᱟᱛᱟ ᱥᱮᱱᱚᱜ ᱵᱟᱠᱷᱨᱟ᱾ ᱱᱚᱣᱟ ᱪᱮᱫ ᱠᱟᱱᱟ ᱚᱱᱟ ᱫᱚ? ᱱᱚᱣᱟ ᱫᱚ ᱜᱳᱯᱨᱳ ᱠᱟᱱᱟ᱾ ᱪᱤᱠᱟᱹᱭ ᱵᱟᱝ ᱫᱚ? ᱱᱩᱭ ᱰᱤᱳᱯᱤ ᱵᱟᱭ ᱵᱟᱰᱟᱭᱟ ᱠᱮᱢᱮᱨᱟ ᱪᱮᱫ ᱠᱟᱱᱟ ᱢᱮᱱᱛᱮ᱾ ᱟᱫᱚ ᱟᱯᱮ ᱫᱚ ᱢᱟᱨᱟᱝ ᱢᱟᱨᱟᱝ ᱦᱚᱲ, ᱢᱟᱨᱟᱝ ᱢᱟᱨᱟᱝ ᱠᱮᱢᱮᱨᱟ ᱯᱮ ᱥᱟᱵᱮᱜᱼᱟ᱾ ᱱᱤᱭᱟᱹ ᱫᱚ ᱮᱢᱟ ᱫᱮᱯᱮ ᱱᱚᱣᱟ᱾ ᱦᱟᱱᱟ ᱫᱚ ᱦᱤᱡᱩᱜ ᱯᱮ᱾ ᱦᱚᱸ᱾ ᱫᱮ, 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 ᱱᱤᱛᱚᱝ ᱜᱮ ᱤᱫᱤ ᱢᱮ᱾ 3 ᱞᱟᱠᱷ᱾ ᱱᱩᱠᱩ ᱵᱟᱣᱩᱞ ᱵᱤᱨᱭᱟᱱᱤ ᱠᱚ ᱴᱨᱟᱭᱮᱜᱼᱟ᱾ ᱤᱧ ᱦᱚᱸ ᱱᱟᱜ ᱥᱮᱛᱟᱜ ᱡᱚᱠᱷᱟᱜ ᱠᱷᱚᱱ ᱵᱟᱣᱩᱞ ᱵᱤᱨᱭᱟᱱᱤ ᱡᱚᱢᱮᱜ ᱟᱹᱧ᱾ ᱢᱟ ᱥᱚᱧᱡᱩ ᱵᱷᱟᱭ, ᱨᱤᱵᱷᱤᱭᱩ ᱮᱢ ᱢᱮ᱾ ᱨᱤᱵᱷᱤᱭᱩ ᱮᱢ ᱢᱮ, ᱪᱮᱫ ᱞᱮᱠᱟ ᱵᱩᱡᱷᱟᱹᱜ ᱠᱟᱱᱟ? ᱵᱤᱨᱭᱟᱱᱤ ᱫᱚ ᱟᱹᱰᱤ ᱵᱮᱥ ᱜᱮ ᱵᱩᱡᱷᱟᱹᱜ ᱠᱟᱱᱟ᱾ ᱡᱚᱢ ᱠᱮᱜ ᱟᱹᱧ, ᱟᱹᱰᱤ ᱵᱮᱥ ᱜᱮ᱾ ᱟᱫᱚ ᱟᱹᱰᱤ ᱵᱮᱥ᱾ ᱤᱧ ᱛᱚᱨᱚᱯ ᱥᱮᱫ ᱠᱷᱚᱱ ᱫᱚ रुको। देखो। हाँ। ये नीरू जी है। हाँ। इसको हम इसलिए निकाल लिए कि इसको यहाँ हम फेंक नहीं सकते। अच्छा। इसलिए हम इसको ऐसे जतन करके रखेंगे। अच्छा।